ᱥᱟᱱᱟᱢ ᱠᱚᱜᱮ ᱡᱚᱦᱟᱨ᱾ ᱡᱟᱣ ᱞᱮᱠᱟᱜᱮ ᱛᱮᱦᱮᱧ ᱦᱚᱸ ᱟᱯᱮ ᱠᱚ ᱛᱟᱞᱟᱨᱮ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱮᱱᱟ, ᱡᱟᱦᱟᱸ ᱫᱚ ᱠᱩᱠᱞᱤ ᱛᱮᱞᱟ ᱟᱠᱷᱲᱟ᱾ ᱟᱫᱚ ᱛᱮᱦᱮᱧᱟᱜ ᱠᱩᱠᱞᱤ ᱛᱮᱞᱟ ᱟᱠᱷᱲᱟ ᱨᱮᱱᱟᱜ ᱠᱷᱟᱱ ᱱᱚᱰᱮ ᱥᱮᱴᱮᱨ ᱢᱮᱱᱟᱭ ᱛᱟᱵᱚᱱᱟ ᱞᱚᱵᱟ ᱢᱩᱨᱢᱩ ᱟᱨ ᱥᱟᱶᱛᱮᱱ ᱠᱚ ᱱᱤᱯᱮᱱ ᱥᱚᱨᱮᱱ᱾ ᱴᱤᱢ ᱨᱤᱱᱤᱡ ᱜᱮ ᱱᱤᱯᱮᱱ ᱥᱚᱨᱮᱱ᱾ ᱩᱱᱤ ᱦᱚᱸ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱛᱟᱦᱮᱸᱭᱮᱱᱟ᱾ ᱥᱟᱶᱛᱮ ᱱᱚᱰᱮ ᱢᱮᱱᱟᱭᱟ ᱟᱵᱚᱱᱤᱡ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱦᱮᱸ, ᱢᱟ ᱡᱚᱦᱟᱨ᱾ ᱩᱱᱤ ᱦᱚᱸ ᱱᱚᱣᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱡᱚᱦᱟᱨ ᱜᱮ᱾ ᱦᱮᱸ᱾ ᱟᱫᱚ ᱛᱮᱦᱮᱧᱟᱜ ᱠᱩᱠᱞᱤ ᱱᱟᱜ ᱠᱷᱟᱱ ᱱᱚᱝᱠᱟ ᱠᱚ ᱫᱚᱦᱚ ᱟᱠᱟᱫᱟ ᱧᱮᱧᱮᱞᱤᱭᱟᱹ ᱠᱚ, ᱚᱡᱚᱭ ᱥᱚᱨᱮᱱ ᱠᱩᱠᱞᱤ ᱫᱚᱦᱚ ᱟᱠᱟᱫᱟᱭ ᱡᱮ, ᱜᱚᱢᱠᱮ, ᱢᱟᱜᱽ ᱥᱤᱢ ᱵᱚᱸᱜᱟ ᱡᱚᱢ ᱠᱟᱛᱮ ᱢᱟᱜ ᱢᱚᱬᱮ ᱜᱟᱱᱚᱜᱼᱟ ᱥᱮ ᱵᱟᱝ? ᱵᱟᱝ ᱜᱟᱱᱚᱜ ᱠᱷᱟᱱ ᱪᱮᱫᱟᱜ? ᱱᱚᱜᱼᱚ ᱱᱟ ᱵᱟᱠᱷᱨᱟ ᱛᱮ ᱢᱤᱫ ᱵᱟᱨ ᱠᱟᱛᱷᱟᱢ ᱞᱟᱹᱭᱟ᱾ ᱢᱟᱜᱽ ᱥᱤᱢ ᱡᱚᱢ ᱠᱟᱛᱮ ᱢᱟᱜ ᱢᱚᱬᱮ ᱜᱟᱱᱚᱜᱼᱟ ᱥᱮ ᱵᱟᱝ? ᱦᱳᱭ, ᱦᱳᱭ᱾ ᱟᱫᱚ ᱱᱚᱣᱟ ᱫᱚ ᱢᱤᱫᱴᱟᱝ, ᱢᱟᱱᱮ, ᱠᱩᱠᱞᱤ ᱞᱮᱠᱟᱱ ᱠᱩᱠᱞᱤ ᱫᱚ ᱵᱟᱝ ᱵᱩᱡᱷᱟᱹᱣ ᱞᱮᱱᱟ᱾ ᱟᱪᱪᱷᱟ᱾ ᱠᱟᱨᱚᱱ ᱢᱟᱜᱽ ᱥᱟᱞᱮ ᱢᱤᱫᱴᱟᱝ ᱥᱟᱞᱮ ᱠᱟᱱ ᱛᱟᱵᱚᱱᱟ, ᱟᱨ ᱢᱟᱜ ᱢᱚᱬᱮ ᱢᱤᱫᱴᱟᱝ ᱥᱟᱞᱮ ᱠᱟᱱ ᱛᱟᱵᱚᱱᱟ᱾ ᱦᱳᱭ᱾ ᱟᱵᱚ ᱫᱚ ᱢᱟᱜᱽ ᱥᱟᱞᱮ ᱫᱚ ᱵᱚᱪᱷᱚᱨ ᱜᱮᱵᱚᱱ ᱵᱚᱸᱜᱟᱜᱼᱟ, ᱵᱚᱪᱷᱚᱨ ᱜᱮᱵᱚᱱ ᱵᱚᱸᱜᱟᱜᱼᱟ᱾ ᱯᱨᱚᱛᱮᱠ ᱵᱚᱪᱷᱚᱨ ᱢᱟᱜᱽ ᱵᱚᱸᱜᱟ ᱫᱚ ᱢᱟᱜᱽ ᱥᱟᱞᱮ ᱨᱮᱵᱚᱱ ᱵᱚᱸᱜᱟ ᱵᱩᱨᱩᱜᱼᱟ᱾ ᱟᱪᱪᱷᱟ, ᱟᱪᱪᱷᱟ᱾ ᱟᱨ ᱢᱟᱜ ᱢᱚᱬᱮ ᱫᱚ ᱦᱩᱭᱩᱜ ᱠᱟᱱᱟ ᱵᱚᱪᱷᱚᱨ ᱫᱚ ᱵᱟᱝ, ᱚᱱᱟ ᱫᱚ 5 ᱥᱮᱨᱢᱟ ᱪᱷᱟᱰᱟ ᱪᱷᱟᱰᱟ ᱢᱚᱬᱮ ᱠᱚᱵᱚᱱ ᱢᱟᱜ ᱠᱚᱣᱟ᱾ ᱟᱨ ᱚᱱᱟ ᱫᱚ ᱦᱩᱭᱩᱜ ᱠᱟᱱᱟ ᱵᱟᱹᱭᱥᱟᱹᱠᱷ ᱵᱚᱸᱜᱟ᱾ ᱢᱟᱱᱮ ᱟᱹᱰᱤ ᱡᱟᱭᱜᱟ ᱨᱮ ᱧᱮᱞᱚᱜ ᱠᱟᱱᱟ, ᱵᱟᱦᱟ ᱥᱟᱶ ᱛᱮᱠᱚ ᱢᱟᱜ ᱢᱚᱬᱮᱜ ᱠᱟᱱᱟ᱾ ᱟᱫᱚ ᱚᱱᱟ ᱫᱚ ᱴᱷᱤᱠᱟ ᱥᱮ ᱵᱟᱝ ᱴᱷᱤᱠᱟ, ᱚᱱᱟ ᱫᱚ ᱦᱟᱸᱜ ᱵᱟᱹᱧ ᱞᱟᱹᱭᱫᱟ᱾ ᱛᱚ ᱵᱟᱦᱟ ᱟᱨ ᱢᱟᱜ ᱢᱚᱬᱮ ᱛᱚ? ᱦᱳᱭ, ᱦᱳᱭ᱾ ᱛᱟᱦᱞᱮ ᱵᱟᱦᱟ ᱟᱨ ᱢᱟᱜ ᱢᱚᱬᱮ, ᱟᱫᱚ ᱚᱱᱟ ᱫᱚ ᱵᱟᱨᱭᱟ ᱥᱟᱞᱮ ᱠᱟᱱᱟ᱾ ᱵᱟᱦᱟ ᱪᱟᱸᱫᱚ ᱫᱚ ᱵᱟᱦᱟ ᱵᱚᱱ ᱵᱟᱦᱟᱜᱼᱟ, ᱢᱟᱜ ᱢᱚᱬᱮ ᱥᱚᱢᱚᱭ ᱫᱚ ᱢᱟᱜ ᱢᱚᱬᱮᱜ ᱟᱵᱚᱱ᱾ ᱟᱪᱪᱷᱟ, ᱟᱪᱪᱷᱟ᱾ ᱟᱫᱚ ᱵᱮᱛᱠᱩᱸᱫᱽᱨᱤ ᱰᱟᱹᱦᱤ ᱨᱮ ᱡᱟᱦᱟᱸ 1977 ᱨᱮ ᱡᱟᱦᱟᱸ ᱠᱚ ᱜᱚᱴᱟ ᱟᱠᱟᱫᱟ, ᱚᱱᱟ ᱫᱚ ᱵᱟᱹᱭᱥᱟᱹᱠᱷ ᱵᱚᱸᱜᱟ ᱢᱟᱜ ᱢᱚᱬᱮ ᱥᱟᱞᱮ ᱠᱚ ᱜᱚᱴᱟ ᱟᱠᱟᱫᱟ᱾ ᱟᱪᱪᱷᱟ᱾ ᱛᱟᱦᱞᱮ ᱚᱱᱠᱟ ᱞᱮᱠᱟᱛᱮ ᱢᱟᱜᱽ ᱵᱚᱸᱜᱟ ᱫᱚᱵᱚᱱ ᱢᱟᱜᱽ ᱥᱟᱞᱮᱜᱼᱟ, ᱵᱟᱦᱟ ᱵᱚᱸᱜᱟ ᱵᱚᱱ ᱵᱟᱦᱟ ᱥᱟᱞᱮᱜᱼᱟ, ᱢᱟᱜ ᱢᱚᱬᱮ ᱵᱚᱱ ᱢᱟᱜ ᱢᱚᱬᱮᱜᱼᱟ᱾ ᱠᱤᱱᱛᱩ ᱢᱟᱜ ᱢᱚᱬᱮ ᱫᱚ ᱯᱨᱚᱛᱮᱠ ᱵᱚᱪᱷᱚᱨ ᱫᱚ ᱵᱟᱝ᱾ ᱟᱪᱪᱷᱟ, ᱟᱪᱪᱷᱟ᱾ ᱱᱚᱜᱼᱚᱭ ᱛᱚ ᱠᱟᱛᱷᱟ᱾ ᱦᱮᱸ᱾ ᱟᱫᱚ ᱢᱟᱜᱽ ᱥᱟᱞᱮ ᱡᱚᱢ ᱠᱟᱛᱮ ᱢᱟᱜ ᱢᱚᱬᱮ ᱜᱟᱱᱚᱜᱼᱟ ᱥᱮ ᱵᱟᱝ, ᱠᱳᱱᱳ ᱠᱟᱛᱷᱟ ᱜᱮ ᱵᱟᱝ ᱦᱩᱭ ᱞᱮᱱᱟ᱾ ᱦᱮᱸ᱾ ᱢᱟᱱᱮ ᱚᱱᱟ ᱫᱚ ᱵᱟᱨᱭᱟ ᱥᱟᱞᱮ ᱵᱷᱮᱜᱟᱨ ᱵᱷᱮᱜᱟᱨ ᱥᱟᱞᱮ᱾ ᱵᱟᱥ, ᱵᱟᱥ᱾ ᱦᱳᱭ᱾ ᱟᱨ ᱢᱟᱜᱽ ᱵᱚᱸᱜᱟ ᱫᱚ ᱵᱟᱠᱚ ᱢᱟᱜ ᱢᱚᱬᱮᱜᱼᱟ᱾ ᱟᱪᱪᱷᱟ, ᱟᱪᱪᱷᱟ᱾ ᱚᱱᱟ ᱛᱟᱭᱚᱢ ᱨᱟᱹᱥᱠᱟᱹ ᱨᱩᱥᱤᱠᱟ ᱤᱭᱩᱴᱩᱵᱽ ᱪᱮᱱᱮᱞ ᱠᱩᱠᱞᱤ ᱫᱚᱦᱚ ᱠᱟᱫᱟᱭ, ᱜᱚᱢᱠᱮ, ᱵᱟᱯᱞᱟ ᱨᱮ ᱵᱟᱹᱦᱩ ᱟᱨ ᱡᱟᱶᱟᱭ ᱥᱮ ᱜᱚᱡ ᱦᱚᱲ ᱪᱮᱫᱟᱜ ᱯᱮ ᱫᱷᱟᱣ ᱵᱚ ᱟᱹᱪᱩᱨ ᱠᱚᱣᱟ? ᱴᱷᱤᱠ᱾ ᱱᱚᱜᱼᱚ ᱱᱚᱣᱟ ᱵᱟᱠᱷᱨᱟ ᱛᱮ ᱢᱤᱫ ᱵᱟᱨ ᱠᱟᱛᱷᱟᱢ ᱞᱟᱹᱭᱟ᱾ ᱟᱹᱰᱤ ᱡᱚᱛᱷᱟᱛ ᱠᱟᱛᱷᱟ ᱠᱟᱱᱟ ᱟᱨ ᱡᱚᱛᱷᱟᱛ ᱠᱩᱠᱞᱤ ᱠᱟᱱᱟ᱾ ᱟᱵᱚᱣᱟᱜ ᱡᱚᱛᱚ ᱥᱮᱨᱣᱟ ᱜᱮ ᱦᱩᱭᱩᱜ ᱠᱟᱱᱟ ᱵᱚᱸᱜᱟ ᱵᱩᱨᱩ ᱴᱷᱮᱱ ᱠᱷᱚᱱ᱾ ᱦᱳᱭ, ᱦᱳᱭ᱾ ᱡᱮᱢᱚᱱ ᱜᱚᱡ ᱦᱚᱲ ᱡᱩᱫᱤ ᱵᱚᱱ ᱟᱹᱪᱩᱨᱮᱫ ᱠᱚᱣᱟ, ᱩᱱᱤ ᱦᱚᱸ ᱥᱚᱨᱚᱜᱽ ᱯᱩᱨᱤ ᱪᱟᱞᱟᱜ ᱠᱟᱱᱟᱭ᱾ ᱦᱮᱸ᱾ ᱛᱟᱨ ᱢᱟᱱᱮ ᱵᱚᱸᱜᱟ ᱫᱤᱥᱚᱢᱮ ᱪᱟᱞᱟᱜ ᱠᱟᱱᱟ᱾ ᱵᱟᱹᱦᱩ ᱡᱟᱶᱟᱭ ᱦᱚᱸ ᱵᱟᱯᱞᱟᱭᱮᱫ ᱠᱤᱱᱟ ᱵᱚᱱ ᱫᱟᱹᱣᱲᱟᱹ ᱪᱮᱛᱟᱱ ᱨᱮ᱾ ᱦᱮᱸ᱾ ᱢᱟᱱᱮ ᱥᱚᱨᱚᱜᱽ ᱯᱩᱨᱤ ᱨᱮᱜᱮ᱾ ᱥᱚᱨᱚᱜᱽ ᱯᱩᱨᱤ ᱨᱮᱜᱮ᱾ ᱢᱟᱱᱮ ᱵᱚᱸᱜᱟ ᱵᱩᱨᱩ ᱠᱚ ᱵᱟᱯᱞᱟ ᱞᱮᱱᱛᱮ ᱚᱱᱟ ᱚᱱᱩᱠᱚᱨᱚᱱ ᱠᱟᱛᱮ ᱟᱵᱚ ᱦᱚᱸ ᱥᱚᱨᱚᱜᱽ ᱯᱩᱨᱤ ᱵᱚᱱ ᱵᱟᱯᱞᱟᱜ ᱠᱟᱱᱟ᱾ ᱟᱫᱚ ᱵᱚᱸᱜᱟ ᱵᱩᱨᱩ ᱟᱨ ᱢᱟᱹᱱᱢᱤᱭᱟᱜ ᱱᱚᱜᱼᱚᱭ ᱡᱮ ᱡᱟᱦᱟᱸ ᱚᱣᱟᱝ, ᱫᱤᱠᱩ ᱛᱮᱠᱚ ᱞᱟᱹᱭᱟ ᱵᱤᱥᱥᱚ ᱵᱨᱚᱦᱢᱟᱱᱰᱚ, ᱱᱚᱣᱟ ᱫᱚ ᱦᱩᱭᱩᱜ ᱠᱟᱱᱟ ᱯᱮ ᱟᱴᱟᱞ᱾ ᱟᱪᱪᱷᱟ, ᱟᱪᱪᱷᱟ᱾ ᱥᱚᱨᱚᱜᱽ, ᱢᱚᱧᱪᱚ, ᱯᱟᱛᱟᱞ᱾ ᱟᱫᱚ ᱚᱱᱟᱛᱮ ᱢᱟᱱᱮ ᱢᱤᱫ ᱫᱷᱟᱣ ᱫᱚ ᱵᱩᱡᱷᱟᱹᱜᱼᱟ ᱥᱚᱨᱚᱜᱽ ᱯᱩᱨᱤ, ᱢᱤᱫ ᱫᱷᱟᱣ ᱫᱚ ᱵᱩᱡᱷᱟᱹᱜᱼᱟ ᱢᱚᱧᱪᱚ ᱯᱩᱨᱤ, ᱟᱨ ᱢᱤᱫ ᱫᱷᱟᱣ ᱫᱚ ᱵᱩᱡᱷᱟᱹᱜᱼᱟ ᱯᱟᱛᱟᱞ ᱯᱩᱨᱤ᱾ ᱟᱪᱪᱷᱟ, ᱟᱪᱪᱷᱟ᱾ ᱢᱟᱱᱮ ᱜᱚᱴᱟ ᱜᱮᱵᱚᱱ ᱫᱟᱬᱟ ᱯᱩᱨᱟᱹᱣ ᱠᱮᱫ ᱨᱮᱱᱟᱜ ᱠᱟᱛᱷᱟ᱾ ᱦᱚᱸ᱾ ᱚᱱᱟ ᱦᱩᱭᱩᱜ ᱠᱟᱱᱟ ᱯᱮ ᱵᱮᱲᱟ ᱟᱹᱪᱩᱨ ᱨᱮᱱᱟᱜ ᱢᱟᱱᱮ ᱫᱚ᱾ ᱟᱪᱪᱷᱟ, ᱟᱪᱪᱷᱟ, ᱟᱪᱪᱷᱟ᱾ ᱚᱱᱠᱟ ᱞᱮᱠᱟ ᱛᱮᱜᱮ ᱩᱱᱠᱩ ᱵᱟᱹᱦᱩ ᱡᱟᱶᱟᱭ ᱫᱚ ᱯᱮ ᱵᱮᱲᱟ ᱵᱚᱱ ᱟᱹᱪᱩᱨ ᱠᱚᱣᱟ᱾ ᱦᱳᱭ, ᱦᱳᱭ᱾ ᱟᱪᱪᱷᱟ, ᱟᱪᱪᱷᱟ᱾ ᱚᱱᱟ ᱛᱟᱭᱚᱢ ᱫᱤᱯᱚᱱ ᱴᱩᱰᱩ ᱠᱩᱠᱞᱤ ᱫᱚᱦᱚ ᱠᱟᱫᱟᱭ, ᱜᱚᱢᱠᱮ, ᱵᱟᱯᱞᱟ ᱨᱮ ᱞᱳᱦᱟ ᱥᱟᱠᱚᱢ ᱥᱮ ᱢᱮᱲᱦᱮᱫ ᱥᱟᱠᱚᱢ ᱵᱟᱹᱦᱩ ᱪᱮᱫᱟᱜ ᱵᱚ ᱦᱚᱨᱚᱜ ᱟᱭᱟ? ᱱᱚᱜᱼᱚ ᱱᱟ ᱵᱟᱠᱷᱨᱟ ᱛᱮ ᱢᱤᱫ ᱵᱟᱨ ᱠᱟᱛᱷᱟᱢ ᱞᱟᱹᱭ ᱛᱟᱵᱚᱱᱟ᱾ ᱦᱳᱭ, ᱟᱫᱚ ᱟᱹᱰᱤ ᱦᱚᱲ ᱠᱚ ᱞᱟᱹᱭᱟ ᱞᱳᱦᱟ ᱥᱟᱠᱚᱢ, ᱦᱳᱭ᱾ ᱞᱳᱦᱟ ᱥᱟᱠᱟᱢ, ᱢᱮᱲᱦᱮᱫ ᱥᱟᱠᱟᱢ, ᱢᱮᱲᱦᱮᱫ ᱥᱟᱠᱚᱢ᱾ ᱛᱚᱵᱮ ᱡᱷᱚᱛᱚ ᱠᱟᱛᱷᱟ ᱫᱚ ᱵᱟᱝ ᱴᱷᱤᱠᱟ, ᱴᱷᱤᱠᱟᱜ ᱫᱚ ᱦᱩᱭᱩᱜ ᱠᱟᱱᱟ ᱢᱮᱲᱦᱮᱫ ᱥᱟᱠᱚᱢ᱾ ᱥᱟᱠᱚᱢ᱾ ᱥᱟᱠᱟᱢ ᱦᱚᱸ ᱵᱟᱝ, ᱦᱳᱭ, ᱥᱟᱠᱚᱢ᱾ ᱢᱮᱲᱦᱮᱫ ᱥᱟᱠᱚᱢ᱾ ᱦᱳᱭ᱾ ᱫᱤᱠᱩ ᱛᱮ ᱡᱟᱦᱟᱸ ᱪᱩᱲᱤ ᱠᱚ ᱞᱟᱹᱭᱫᱟ, ᱚᱱᱟ ᱫᱚ ᱥᱟᱱᱛᱟᱲᱤ ᱫᱚ ᱥᱟᱠᱚᱢ᱾ ᱟᱫᱚ ᱚᱱᱟᱛᱮ ᱱᱚᱣᱟ ᱫᱚ ᱢᱮᱲᱦᱮᱫ ᱨᱮᱱᱟᱜ ᱥᱟᱠᱚᱢ᱾ ᱟᱪᱪᱷᱟ, ᱟᱪᱪᱷᱟ᱾ ᱦᱳᱭ᱾ ᱟᱫᱚ ᱵᱟᱹᱦᱩ ᱠᱩᱲᱤ ᱪᱮᱫᱟᱜ ᱢᱮᱲᱦᱮᱫ ᱥᱟᱠᱚᱢ ᱵᱚᱱ ᱦᱚᱨᱚᱜ ᱟᱠᱚᱣᱟ, ᱚᱱᱟ ᱦᱩᱭᱩᱜ ᱠᱟᱱᱟ ᱠᱩᱠᱞᱤ᱾ ᱦᱳᱭ, ᱦᱳᱭ᱾ ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱵᱟᱝᱞᱟ ᱟᱹᱲᱟᱹ ᱛᱮ ᱞᱟᱹᱭ ᱞᱮᱠᱷᱟᱱ ᱟᱵᱚᱣᱟᱜ ᱱᱚᱣᱟ ᱥᱚᱢᱟᱡᱽ ᱵᱮᱵᱚᱥᱛᱷᱟ ᱦᱩᱭᱩᱜ ᱠᱟᱱᱟ ᱯᱤᱛᱨᱤᱛᱟᱱᱛᱨᱤᱠ ᱥᱚᱢᱟᱡᱽ ᱵᱮᱵᱚᱥᱛᱷᱟ᱾ ᱟᱪᱪᱷᱟ, ᱥᱮ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ᱾ ᱥᱚᱢᱟᱡᱽ ᱵᱮᱵᱚᱥᱛᱷᱟ᱾ ᱛᱟᱨ ᱢᱟᱱᱮ ᱠᱚᱲᱟ ᱦᱚᱯᱚᱱ ᱜᱮ ᱦᱩᱭᱩᱜ ᱠᱟᱱᱟ ᱵᱚᱱ ᱢᱩᱞ ᱠᱷᱟᱢ ᱠᱷᱩᱱᱴᱤ ᱫᱚ᱾ ᱪᱮᱫ ᱞᱮᱠᱟ? ᱵᱟᱹᱦᱩ ᱮᱨᱟ ᱡᱚᱠᱷᱚᱱ ᱦᱟᱸᱰᱮ ᱠᱷᱚᱱ ᱵᱚᱱ ᱟᱹᱜᱩᱭᱮ ᱠᱟᱱᱟ, ᱤᱧ ᱡᱩᱫᱤ ᱢᱩᱨᱢᱩ ᱠᱟᱹᱱᱟᱹᱧ, ᱦᱟᱹᱱᱤ ᱥᱚᱨᱮᱱᱮ ᱛᱟᱦᱮᱸ ᱠᱟᱱᱟ, ᱤᱧᱟᱹᱜ ᱢᱤᱫ ᱴᱤᱠᱟᱹ ᱥᱤᱸᱫᱩᱨ ᱛᱮ ᱩᱱᱤ ᱫᱚ ᱢᱩᱨᱢᱩᱜ ᱠᱟᱱᱟᱭ᱾ ᱦᱮᱸ᱾ ᱢᱟᱱᱮ ᱟᱭᱟᱜ ᱯᱟᱹᱨᱤᱥ ᱫᱚ ᱟᱫᱚᱜ ᱠᱟᱱᱟ, ᱤᱧᱟᱹᱜ ᱨᱮ ᱧᱟᱢ ᱮᱫᱟᱭ᱾ ᱚᱱᱮ ᱚᱱᱠᱟ ᱞᱮᱠᱟᱛᱮ ᱠᱚᱲᱟ ᱦᱚᱯᱚᱱ ᱫᱚᱠᱚ ᱦᱩᱭᱩᱜ ᱠᱟᱱᱟ ᱤᱛᱟᱹ ᱮᱼᱮᱨ ᱠᱚ᱾ ᱟᱪᱪᱷᱟ᱾ ᱟᱨ ᱠᱩᱲᱤ ᱦᱚᱯᱚᱱ ᱥᱮ ᱜᱚᱜᱚ ᱦᱚᱲ ᱥᱮ ᱟᱭᱳ ᱦᱚᱲ ᱫᱚᱠᱚ ᱦᱩᱭᱩᱜ ᱠᱟᱱᱟ ᱤᱛᱟᱹ ᱦᱟᱹᱨ ᱥᱟᱢᱴᱟᱣ ᱠᱚ᱾ ᱛᱟᱦᱞᱮ ᱢᱤᱫᱴᱟᱝ ᱟᱭᱳ ᱦᱚᱲ ᱡᱩᱫᱤ ᱵᱮᱫᱷᱚᱨᱚᱢ ᱰᱟᱦᱟᱨ ᱛᱮ ᱛᱟᱲᱟᱢᱟᱭ, ᱛᱟᱦᱞᱮ ᱤᱧᱟᱹᱜ ᱵᱚᱝᱥᱚ ᱫᱚ ᱠᱚᱞᱩᱥᱤᱛᱚᱜ ᱠᱟᱱᱟ᱾ ᱟᱪᱪᱷᱟ, ᱟᱪᱪᱷᱟ᱾ ᱚᱱᱟ ᱛᱮᱜᱮ ᱟᱵᱚ ᱫᱚ 12 ᱯᱟᱹᱨᱤᱥ ᱴᱷᱮᱱ ᱠᱚ ᱦᱟᱹᱴᱤᱧ ᱟᱠᱟᱫ ᱵᱚᱱᱟ᱾ ᱟᱞᱮᱭᱟᱜ ᱵᱚᱝᱥᱚ ᱫᱚ ᱟᱞᱮ ᱞᱮ ᱧᱮᱞᱟ, ᱟᱯᱮᱭᱟᱜ ᱵᱚᱝᱥᱚ ᱟᱯᱮ ᱧᱮᱞ ᱯᱮ, ᱩᱱᱠᱩᱣᱟᱜ ᱵᱚᱝᱥᱚ ᱩᱱᱠᱩ ᱧᱮᱞᱟ᱾ ᱡᱷᱚᱛᱚ ᱦᱚᱲ ᱜᱮᱵᱚᱱ ᱠᱷᱚᱡᱚᱜᱼᱟ ᱱᱤᱡᱮᱨᱟᱜ ᱢᱟᱭᱟᱢ ᱫᱚ ᱯᱚᱨᱤᱥᱩᱫᱽᱫᱷᱚ ᱜᱮ ᱛᱟᱦᱮᱱ ᱢᱟ᱾ ᱟᱪᱪᱷᱟ᱾ ᱢᱟᱱᱮ ᱯᱚᱵᱤᱛᱨᱚ ᱜᱮ ᱛᱟᱦᱮᱱ ᱢᱟ᱾ ᱯᱚᱵᱤᱛᱨᱚ ᱜᱮ ᱛᱟᱦᱮᱱ ᱢᱟ᱾ ᱟᱫᱚ ᱤᱧ ᱡᱩᱫᱤ ᱵᱟᱦᱨᱮᱧ ᱫᱟᱬᱟᱱᱟ, ᱤᱧ ᱡᱩᱫᱤ ᱵᱤᱨ ᱰᱟᱦᱟᱨ ᱛᱤᱧ ᱛᱟᱲᱟᱢᱟ, ᱤᱧᱟᱹᱜ ᱤᱛᱟᱹ ᱦᱤᱨᱤᱡ ᱯᱟᱹᱥᱤᱨ ᱮᱱᱟ, ᱚᱱᱟ ᱢᱟᱛᱚ ᱵᱷᱳᱜᱽ ᱢᱟ ᱤᱧ ᱢᱟ ᱵᱟᱹᱧ ᱵᱷᱳᱜᱟ᱾ ᱤᱧᱟᱹᱜ ᱢᱟᱛᱚ ᱪᱟᱵᱟᱭᱮᱱᱟ, ᱦᱟᱱᱛᱮ ᱪᱟᱵᱟᱭᱮᱱᱟ, ᱦᱟᱹᱱᱤᱴᱟᱜ ᱦᱚᱲᱮ ᱵᱷᱳᱜᱟ᱾ ᱦᱳᱭ, ᱦᱳᱭ᱾ ᱠᱤᱱᱛᱩ ᱤᱧ ᱫᱚ ᱵᱟᱹᱧ ᱚᱯᱚᱵᱤᱛᱨᱚ ᱞᱮᱱᱟ᱾ ᱵᱟᱝ᱾ ᱠᱤᱱᱛᱩ ᱤᱧᱟᱹᱜ ᱚᱲᱟᱜ ᱨᱮ ᱡᱩᱫᱤ ᱮᱴᱟᱜ ᱦᱚᱲᱟᱜ ᱜᱟᱹᱨᱤ ᱜᱩᱵᱨᱤ ᱦᱤᱡᱩᱜᱼᱟ, ᱚᱸᱡᱽᱨᱟ ᱡᱚᱵᱽᱨᱟ ᱦᱤᱡᱩᱜᱼᱟ, ᱛᱟᱦᱚᱞᱮ ᱚᱱᱟ ᱫᱚ ᱤᱧ ᱵᱷᱳᱜᱽ ᱦᱩᱭᱩᱜ ᱛᱤᱧᱟ᱾ ᱚᱱᱟᱛᱮ ᱡᱷᱚᱛᱚ ᱠᱷᱚᱱ ᱵᱚᱱ ᱠᱷᱚᱡᱟ ᱡᱮ ᱟᱭᱳ ᱦᱚᱲ ᱠᱚᱫᱚ ᱥᱚᱛ ᱪᱚᱨᱤᱛᱨᱚ ᱠᱚ ᱛᱟᱦᱮᱱ ᱢᱟ᱾ ᱟᱪᱪᱷᱟ, ᱟᱪᱪᱷᱟ᱾ ᱟᱭᱳ ᱦᱚᱲ ᱠᱚ ᱥᱚᱛ ᱪᱚᱨᱤᱛ ᱠᱚ ᱫᱚᱦᱚ ᱞᱟᱹᱜᱤᱫ ᱛᱮ ᱫᱷᱚᱨᱚᱢ ᱨᱮᱱᱟᱜ ᱡᱟᱦᱟᱸ ᱨᱟᱭ, ᱚᱱᱟ ᱫᱚ ᱦᱩᱭᱩᱜ ᱠᱟᱱᱟ ᱠᱤᱭᱟᱹ ᱥᱤᱸᱫᱩᱨ ᱟᱨ ᱢᱮᱲᱦᱮᱫ ᱥᱟᱠᱚᱢ᱾ ᱟᱪᱪᱷᱟ᱾ ᱡᱚᱠᱷᱚᱱ ᱢᱚᱬᱮ ᱠᱚ ᱛᱩᱨᱩᱭ ᱠᱚ ᱪᱟᱢᱯᱟ ᱠᱤᱭᱟᱹ ᱡᱚᱨᱚ ᱵᱟᱲᱮ ᱦᱮᱢᱟᱞ ᱨᱮᱠᱚ ᱵᱟᱯᱞᱟᱭᱮᱱᱟ, ᱟᱫᱚ ᱢᱚᱬᱮ ᱜᱚᱴᱟᱝ ᱠᱚᱲᱟ ᱛᱩᱨᱩᱭ ᱜᱚᱴᱟᱝ ᱠᱩᱲᱤ, ᱛᱟᱦᱞᱮ ᱠᱩᱲᱤ ᱢᱟ ᱢᱤᱫᱴᱟᱝ ᱢᱟᱭ ᱵᱟᱨᱜᱤ ᱞᱮᱱ᱾ ᱟᱫᱚ ᱩᱱᱠᱩ ᱢᱚᱬᱮ ᱜᱚᱴᱟᱝ ᱠᱚᱲᱟ ᱢᱚᱬᱮ ᱜᱚᱴᱟᱝ ᱠᱩᱲᱤ ᱡᱟᱦᱟᱸᱭ ᱠᱚ ᱵᱟᱯᱞᱟ ᱠᱮᱫ ᱠᱚᱫᱚ, ᱩᱱᱠᱩ ᱡᱚᱠᱷᱚᱱ ᱟᱠᱚ ᱚᱲᱟᱜ ᱠᱚ ᱤᱫᱤᱭᱮᱫ ᱠᱚᱣᱟ, ᱵᱟᱠᱚ ᱪᱟᱞᱟᱜ ᱠᱟᱱᱟ᱾ ᱟᱪᱪᱷᱟ, ᱟᱪᱪᱷᱟ᱾ ᱵᱟᱠᱚ ᱪᱟᱞᱟᱜ ᱠᱟᱱ ᱨᱮ ᱞᱟᱲ ᱱᱟᱹᱲᱤ ᱛᱮ ᱞᱮᱸᱜᱟ ᱛᱤᱨᱮ ᱛᱚᱞ ᱠᱟᱛᱮ ᱠᱚ ᱜᱚᱦᱚᱲ ᱤᱫᱤ ᱞᱮᱫ ᱠᱚᱣᱟ᱾ ᱱᱮᱛᱟᱨ ᱦᱚᱸ ᱠᱩᱲᱤ ᱜᱤᱫᱽᱨᱟᱹ ᱡᱟᱱᱟᱢ ᱚᱲᱟᱜ ᱠᱷᱚᱱ ᱟᱭᱳ ᱵᱟᱵᱟ ᱚᱲᱟᱜ ᱪᱟᱞᱟᱜ ᱠᱷᱚᱱ, ᱟᱭᱳ ᱵᱟᱵᱟ ᱚᱲᱟᱜ ᱠᱷᱚᱱ ᱡᱟᱶᱟᱭ ᱚᱲᱟᱜ ᱪᱟᱞᱟᱜ ᱫᱚ ᱡᱳᱨ ᱜᱮᱠᱚ ᱵᱩᱡᱷᱟᱹᱣᱟ ᱥᱮ᱾ ᱦᱳᱭ᱾ ᱚᱱᱮ ᱩᱱ ᱫᱤᱱ ᱨᱮᱱᱟᱜ ᱢᱟᱭᱟ᱾ ᱟᱫᱚ ᱚᱱᱟ ᱢᱟᱭᱟ ᱛᱚᱯᱟᱜ ᱞᱟᱹᱜᱤᱫ ᱛᱮ ᱚᱱᱟ ᱞᱮᱸᱜᱟ ᱛᱤᱨᱮ ᱞᱟᱲ ᱥᱟᱠᱚᱢ ᱛᱮ ᱛᱚᱞ ᱠᱟᱛᱮ ᱠᱚ ᱤᱫᱤ ᱞᱮᱫ ᱠᱚᱣᱟ᱾ ᱟᱪᱪᱷᱟ᱾ ᱟᱫᱚ ᱚᱱᱮ ᱚᱱᱟᱜᱮ ᱡᱩᱜᱽ ᱡᱩᱜᱽ ᱡᱤᱭᱟᱹᱲ ᱫᱚᱦᱚ ᱞᱟᱹᱜᱤᱫ ᱛᱮ ᱞᱟᱲ ᱥᱟᱠᱚᱢ ᱫᱚ ᱦᱟᱸᱜ ᱛᱚᱯᱟᱜᱚᱜᱼᱟ, ᱚᱱᱟᱛᱮ ᱢᱮᱲᱦᱮᱫ ᱥᱟᱠᱚᱢ ᱠᱚ ᱪᱟᱹᱞᱩ ᱠᱮᱫᱟ᱾ ᱟᱪᱪᱷᱟ, ᱟᱪᱪᱷᱟ, ᱟᱪᱪᱷᱟ᱾ ᱛᱟᱨ ᱢᱟᱱᱮ ᱥᱟᱶᱛᱟ ᱛᱟᱞᱟᱨᱮ ᱩᱱᱤ ᱫᱚ ᱛᱚᱞ ᱫᱚᱦᱚ ᱠᱟᱭ ᱞᱟᱹᱜᱤᱫ ᱢᱮᱲᱦᱮᱫ ᱥᱟᱠᱚᱢ ᱟᱨ ᱫᱷᱚᱨᱚᱢ ᱨᱮᱱᱟᱜ ᱠᱤᱭᱟᱹ ᱥᱤᱸᱫᱩᱨ᱾ ᱟᱪᱪᱷᱟ, ᱟᱪᱪᱷᱟ᱾ ᱛᱟᱦᱞᱮ ᱢᱮᱲᱦᱮᱫ ᱥᱟᱠᱚᱢ ᱫᱚ ᱚᱱᱟ ᱠᱟᱱᱟ ᱡᱟᱦᱟᱸ ᱫᱚ ᱥᱟᱶᱛᱟ ᱨᱮᱱ ᱦᱚᱲ ᱠᱚ ᱪᱤᱱᱦᱟᱹᱣ ᱠᱮᱫᱮᱭᱟ ᱡᱮ ᱱᱩᱭ ᱫᱚ ᱫᱷᱚᱨᱚᱢ ᱨᱮᱱᱟᱜ ᱢᱮᱲᱦᱮᱫ ᱥᱟᱠᱚᱢᱮ ᱦᱚᱨᱚᱜ ᱟᱠᱟᱫᱟ᱾ ᱱᱩᱭ ᱫᱚ ᱫᱷᱚᱨᱚᱢ ᱰᱟᱦᱟᱨ ᱛᱮ ᱛᱟᱲᱟᱢᱟ, ᱱᱩᱭ ᱫᱚ ᱱᱩᱭ ᱪᱮᱛᱟᱱ ᱨᱮ ᱡᱟᱦᱟᱱᱟᱜ ᱨᱚᱲ ᱞᱟᱸᱫᱟ ᱥᱮ ᱵᱮᱵᱟᱹᱲᱤᱡ ᱠᱟᱹᱢᱤ ᱵᱟᱝ ᱜᱟᱱᱚᱜᱼᱟ᱾ ᱟᱪᱪᱷᱟ, ᱚᱱᱟ ᱪᱤᱱᱦᱟᱹᱣ ᱞᱟᱹᱜᱤᱫ ᱛᱮᱜᱮ ᱢᱮᱲᱦᱮᱫ ᱥᱟᱠᱚᱢ ᱫᱚ᱾ ᱟᱪᱪᱷᱟ, ᱟᱪᱪᱷᱟ᱾ ᱚᱱᱟ ᱛᱟᱭᱚᱢ ᱥᱩᱨᱟᱹᱭ ᱢᱟᱱᱰᱤ ᱚᱯᱷᱤᱥᱤᱭᱟᱞ ᱠᱩᱠᱞᱤ ᱫᱚᱦᱚ ᱟᱠᱟᱫᱟᱭ ᱡᱮ ᱜᱩᱨᱩ ᱵᱟᱵᱟ ᱟᱵᱚᱨᱮᱱ ᱚᱲᱟᱜ ᱵᱚᱸᱜᱟ ᱨᱮᱱ ᱫᱟᱲᱮ ᱠᱚᱫᱚ ᱠᱚ ᱪᱤᱞᱤ ᱪᱤᱞᱤ ᱠᱟᱱᱟ ᱟᱨ ᱚᱠᱚᱭ ᱫᱟᱲᱮ ᱡᱤᱞ ᱯᱮᱲᱟ ᱯᱟᱹᱲᱦᱟᱹ ᱵᱟᱵᱚᱱ ᱡᱚᱢ ᱦᱚᱪᱚ ᱠᱚᱣᱟ, ᱱᱚᱜᱼᱚ ᱱᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱦᱮᱸ, ᱴᱷᱤᱠ ᱜᱮᱭᱟ᱾ ᱢᱟ, ᱟᱫᱚ ᱡᱟᱦᱟᱸ ᱜᱳᱥᱴᱷᱤ ᱨᱮᱱᱟᱜ ᱥᱮ ᱚᱲᱟᱜ ᱵᱚᱸᱜᱟ ᱨᱮᱱᱟᱜ ᱠᱟᱛᱷᱟ, ᱫᱟᱲᱮ ᱠᱚᱫᱚ ᱦᱟᱸᱜ ᱤᱱᱠᱩ ᱠᱚᱜᱮ᱾ ᱟᱪᱪᱷᱟ᱾ ᱢᱟᱱᱮ ᱥᱟᱱᱛᱟᱲ ᱨᱮᱱ ᱡᱟᱦᱟᱸ ᱫᱟᱲᱮ, 12 ᱯᱟᱹᱨᱤᱥ ᱛᱮ ᱟᱹᱛᱩ ᱡᱟᱠᱟᱛ ᱛᱮ ᱡᱟᱦᱟᱸ ᱞᱮᱠᱟ, ᱚᱲᱟᱜ ᱵᱚᱸᱜᱟ ᱠᱚᱨᱮ ᱦᱚᱸ ᱩᱱᱠᱩ ᱠᱚᱜᱮ ᱩᱞᱟᱹᱴ ᱯᱟᱞᱟᱴ ᱵᱷᱮᱜᱟᱨ ᱵᱷᱮᱜᱟᱨ ᱧᱩᱛᱩᱢ ᱠᱟᱛᱮ ᱵᱚᱱ ᱵᱚᱸᱜᱟᱭᱮᱫ ᱠᱚᱣᱟ᱾ ᱟᱪᱪᱷᱟ᱾ ᱡᱮᱢᱚᱱ ᱯᱩᱸᱰ ᱥᱟᱺᱰᱤ, ᱟᱨᱟᱜ ᱥᱟᱺᱰᱤ, ᱦᱮᱲᱟᱜ ᱠᱟᱞᱚᱴ, ᱜᱚᱞᱟ ᱵᱚᱫᱟ, ᱜᱩᱞᱤ ᱯᱟᱹᱴᱷᱤ, ᱯᱩᱸᱰ ᱵᱚᱫᱟ, ᱟᱨ ᱵᱷᱮᱰᱟ, ᱱᱚᱛᱮ ᱥᱩᱠᱨᱤ, ᱱᱚᱛᱮ ᱵᱟᱨᱚ ᱵᱩᱱᱤᱭᱟᱹ ᱥᱤᱢ, ᱦᱮᱸᱫᱮ ᱵᱩᱥᱟᱹᱜ, ᱱᱤᱠᱩ ᱠᱚᱜᱮ᱾ ᱟᱪᱪᱷᱟ᱾ ᱟᱫᱚ ᱦᱟᱸᱜ ᱪᱮᱫ ᱞᱮᱠᱟᱜ ᱠᱟᱱᱟ, ᱠᱚᱛᱚᱠ ᱜᱩᱞᱳ ᱫᱚ ᱱᱤᱨᱫᱤᱥᱴᱚ ᱢᱮᱱᱟᱜ ᱛᱟᱵᱚᱱᱟ, ᱡᱮᱢᱚᱱ ᱟᱨᱟᱜ ᱥᱟᱺᱰᱤ ᱫᱚ ᱢᱚᱬᱮ ᱠᱚ ᱛᱩᱨᱩᱭ ᱠᱚ, ᱯᱩᱸᱰ ᱥᱟᱺᱰᱤ ᱫᱚ ᱢᱟᱨᱟᱝ ᱵᱩᱨᱩ, ᱦᱮᱲᱟᱜ ᱠᱟᱞᱚᱴ ᱫᱚ ᱡᱟᱦᱮᱨ ᱮᱨᱟ᱾ ᱟᱫᱚ ᱩᱱᱠᱩ ᱡᱟᱦᱟᱸ ᱟᱹᱛᱩ ᱡᱟᱠᱟᱛ ᱛᱮᱵᱚᱱ ᱵᱚᱸᱜᱟᱭᱮᱫ ᱠᱚᱣᱟ, ᱚᱱᱟ ᱠᱚ ᱧᱩᱛᱩᱢ ᱛᱮ ᱚᱲᱟᱜ ᱨᱮᱦᱚᱸ ᱢᱤᱢᱤᱫᱴᱟᱝ ᱵᱚᱸᱜᱟ ᱥᱮᱵᱟ ᱥᱟᱶ ᱥᱟᱶᱛᱮ ᱱᱩᱠᱩ ᱚᱱᱟ ᱧᱩᱛᱩᱢ ᱛᱮᱜᱮ ᱵᱚᱱ ᱵᱚᱸᱜᱟᱭᱮᱫ ᱠᱚᱣᱟ᱾ ᱟᱪᱪᱷᱟ᱾ ᱢᱟᱨᱟᱝ ᱵᱩᱨᱩ ᱫᱚ ᱯᱩᱸᱰ ᱥᱟᱺᱰᱤ ᱧᱩᱛᱩᱢ ᱛᱮᱜᱮ, ᱦᱮᱲᱟᱜ ᱠᱟᱞᱚᱴ ᱫᱚ ᱡᱟᱦᱮᱨ ᱮᱨᱟ ᱧᱩᱛᱩᱢ ᱛᱮᱜᱮ, ᱟᱨ ᱢᱚᱬᱮ ᱠᱚ ᱛᱩᱨᱩᱭ ᱠᱚᱦᱚᱸ ᱟᱨᱟᱜ ᱥᱟᱺᱰᱤ ᱧᱩᱛᱩᱢ ᱛᱮᱜᱮ᱾ ᱟᱪᱪᱷᱟ, ᱟᱪᱪᱷᱟ᱾ ᱚᱱᱟ ᱪᱷᱟᱰᱟ ᱢᱤᱢᱤᱫᱴᱟᱝ ᱯᱟᱹᱨᱤᱥ ᱨᱮ ᱤᱱᱠᱩ ᱫᱟᱲᱮ ᱜᱮ ᱟᱨᱚ ᱵᱷᱤᱱᱟᱹ ᱧᱩᱛᱩᱢ ᱛᱮᱠᱚ ᱵᱚᱸᱜᱟ ᱟᱠᱚᱣᱟ᱾ ᱟᱪᱪᱷᱟ, ᱟᱪᱪᱷᱟ᱾ ᱚᱱᱟ ᱫᱚ ᱟᱠᱚᱣᱟᱜ ᱵᱚᱝᱥᱚ ᱯᱚᱨᱚᱢᱯᱚᱨᱟ ᱢᱤᱫᱴᱟᱝ ᱧᱩᱛᱩᱢ ᱦᱮᱡ ᱟᱹᱜᱩ ᱟᱠᱟᱱᱟ᱾ ᱫᱟᱲᱮ ᱫᱚ ᱤᱱᱟᱹ ᱜᱮ ᱠᱟᱱ ᱜᱮᱭᱟ, ᱧᱩᱛᱩᱢ ᱫᱚ ᱮᱴᱟᱜ ᱨᱚᱠᱚᱢ ᱛᱮ᱾ ᱟᱪᱪᱷᱟ᱾ ᱚᱱᱟ ᱢᱤᱫᱴᱟᱝ ᱢᱮᱱᱟᱜᱼᱟ᱾ ᱟᱨ ᱡᱟᱦᱟᱸ ᱵᱷᱮᱰᱟ ᱠᱚ, ᱚᱱᱠᱟ ᱥᱩᱠᱨᱤ ᱠᱚ, ᱚᱱᱟ ᱢᱤᱫᱴᱟᱝ ᱜᱳᱥᱴᱤ ᱛᱮᱵᱚᱱ ᱵᱚᱸᱜᱟ ᱟᱠᱚ ᱠᱟᱱᱟ᱾ ᱟᱫᱚ ᱱᱟᱦᱟᱜ ᱥᱩᱠᱨᱤ ᱡᱮᱢᱚᱱ ᱟᱹᱛᱩ ᱡᱟᱠᱟᱛ ᱛᱮᱦᱚᱸ ᱵᱚᱸᱜᱟ ᱢᱮᱱᱟᱜ ᱠᱚ ᱛᱟᱵᱚᱱᱟ᱾ ᱟᱪᱪᱷᱟ᱾ ᱚᱱᱟ ᱦᱚᱸ ᱢᱮᱱᱟᱜᱼᱟ᱾ ᱟᱨ ᱵᱚᱝᱥᱚ ᱛᱮᱦᱚᱸ ᱥᱮ ᱜᱳᱥᱴᱤ ᱛᱮᱦᱚᱸ᱾ ᱟᱫᱚ ᱚᱱᱠᱟ ᱜᱮ ᱦᱟᱸᱜ ᱫᱟᱲᱮ ᱠᱚᱫᱚ ᱤᱱᱠᱩ ᱜᱮ, ᱵᱤᱵᱷᱤᱱᱱᱚ ᱢᱟᱱᱮ ᱧᱩᱛᱩᱢ ᱟᱞᱟᱫᱟ ᱟᱨ ᱯᱟᱹᱨᱤᱥ ᱜᱩᱱᱟᱹ ᱚᱱᱟ ᱵᱷᱮᱜᱟᱨ ᱵᱷᱮᱜᱟᱨ ᱧᱩᱛᱩᱢ ᱛᱮ ᱩᱱᱠᱩ ᱠᱚᱜᱮ ᱵᱚᱱ ᱵᱚᱸᱜᱟᱭᱮᱫ ᱠᱚᱣᱟ ᱩᱞᱟᱹᱴ ᱯᱟᱞᱟᱴ ᱠᱟᱛᱮ᱾ ᱟᱪᱪᱷᱟ, ᱟᱪᱪᱷᱟ᱾ ᱟᱨ ᱪᱮᱫ ᱞᱮᱠᱟ ᱜᱳᱥᱴᱤ ᱥᱮ ᱪᱮᱫ? ᱦᱚᱸ, ᱢᱟᱱᱮ ᱟᱫᱚ ᱱᱚᱣᱟ ᱚᱠᱚᱭ ᱫᱟᱲᱮ ᱡᱤᱞ ᱟᱨᱠᱤ ᱯᱮᱲᱟ ᱯᱟᱹᱲᱦᱟᱹ ᱵᱟᱵᱚᱱ ᱡᱚᱢ ᱦᱚᱪᱚ ᱠᱚᱣᱟ? ᱦᱳᱭ᱾ ᱟᱫᱚ ᱟᱵᱚᱣᱟᱜ ᱡᱮᱢᱚᱱ ᱦᱟᱸᱜ ᱜᱳᱥᱴᱤ ᱨᱮᱱᱟᱜ ᱵᱚᱸᱜᱟ ᱵᱩᱨᱩ ᱵᱚᱱ ᱞᱟᱹᱭᱟ ᱡᱮ ᱵᱷᱮᱰᱟ᱾ ᱟᱵᱜᱮ ᱵᱚᱸᱜᱟ ᱨᱮᱱ ᱡᱚᱛᱚ ᱦᱚᱲ ᱨᱮᱱ ᱫᱟᱲᱮ ᱜᱮ ᱠᱟᱱᱟ ᱠᱚ ᱵᱷᱮᱰᱟ᱾ ᱟᱫᱚ ᱵᱷᱮᱰᱟ ᱡᱤᱞ ᱫᱚ ᱯᱮᱲᱟ ᱯᱟᱹᱲᱦᱟᱹ ᱫᱚ ᱵᱟᱵᱚᱱ ᱡᱚᱢ ᱦᱚᱪᱚ ᱠᱚᱣᱟ ᱥᱮ ᱯᱮᱲᱟ ᱵᱟᱵᱚᱱ ᱱᱮᱣᱛᱟ ᱠᱚᱣᱟ᱾ ᱟᱨ ᱚᱸᱰᱮ ᱫᱚ ᱟᱵᱚᱨᱮᱱ ᱦᱚᱸ ᱟᱭᱳ ᱦᱚᱲ ᱠᱚᱫᱚ ᱵᱟᱠᱚ ᱪᱟᱞᱟᱜᱼᱟ᱾ ᱟᱪᱪᱷᱟ, ᱟᱪᱪᱷᱟ᱾ ᱚᱸᱰᱮ ᱫᱚ ᱮᱠᱷᱮᱱ ᱵᱟᱵᱟ ᱦᱚᱲ ᱠᱚᱜᱮ ᱴᱟᱺᱰᱤ ᱨᱮ ᱵᱩᱱᱩᱢ ᱫᱟᱱᱟ ᱨᱮᱠᱚ ᱵᱚᱸᱜᱟᱜᱼᱟ᱾ ᱟᱨ ᱮᱠᱷᱮᱱ ᱠᱚᱲᱟ ᱦᱚᱯᱚᱱ ᱜᱮᱠᱚ ᱡᱚᱢ ᱪᱟᱵᱟ, ᱢᱤᱫᱴᱟᱝ ᱵᱚᱝᱥᱚ ᱨᱮᱱ ᱜᱮ᱾ ᱟᱪᱪᱷᱟ᱾ ᱢᱤᱫᱴᱟᱝ ᱜᱳᱥᱴᱤ ᱨᱮᱱ ᱜᱮ, ᱯᱮᱲᱟ ᱯᱟᱹᱲᱦᱟᱹ ᱵᱟᱠᱚ ᱡᱚᱢ ᱠᱚᱣᱟ᱾ ᱚᱱᱮ ᱚᱱᱠᱟ ᱜᱮ ᱡᱟᱦᱟᱸ ᱥᱚᱦᱨᱟᱭ ᱨᱮ ᱥᱩᱠᱨᱤ ᱵᱚᱱ ᱵᱚᱸᱜᱟ ᱠᱚ ᱜᱚᱲᱟ ᱨᱮ, ᱚᱸᱰᱮ ᱦᱚᱸ ᱯᱮᱲᱟ ᱫᱚ ᱵᱟᱠᱚ ᱡᱚᱢᱟ ᱟᱨ ᱚᱸᱰᱮ ᱫᱚ ᱠᱩᱲᱤ ᱦᱚᱯᱚᱱ ᱦᱚᱸ ᱵᱟᱠᱚ ᱪᱟᱞᱟᱜᱼᱟ᱾ ᱟᱪᱪᱷᱟ᱾ ᱵᱟᱹᱠᱤ ᱫᱚ ᱡᱟᱦᱟᱸ ᱞᱮᱠᱟ ᱡᱚᱛᱚ ᱠᱚ ᱡᱚᱢᱟ, ᱡᱮᱢᱚᱱ ᱵᱟᱦᱟ ᱥᱚᱦᱨᱟᱭ ᱨᱮ ᱩᱱᱠᱩ ᱦᱟᱯᱲᱟᱢ ᱠᱚ ᱧᱩᱛᱩᱢ ᱛᱮ ᱩᱱᱠᱩ ᱯᱮᱲᱟ ᱵᱚᱱ ᱡᱚᱢ ᱦᱚᱪᱚ ᱠᱚᱣᱟ, ᱡᱟᱦᱮᱨ ᱮᱨᱟ ᱨᱮᱱ ᱵᱚᱱ ᱡᱚᱢ ᱠᱚᱣᱟ, ᱠᱟᱨᱟᱢ ᱵᱚᱸᱜᱟ ᱨᱮᱱ ᱯᱮᱲᱟ ᱠᱚ ᱡᱚᱢᱟ, ᱡᱚᱢᱥᱤᱢ ᱵᱚᱸᱜᱟ ᱨᱮᱱ ᱯᱮᱲᱟ ᱠᱚ ᱡᱚᱢᱟ, ᱡᱚᱛᱚ ᱜᱮ ᱯᱮᱲᱟ ᱠᱚ ᱡᱚᱢᱟ᱾ ᱟᱪᱪᱷᱟ, ᱟᱪᱪᱷᱟ᱾ ᱟᱨ ᱱᱚᱜᱼᱚᱭ ᱡᱟᱦᱟᱸ ᱟᱵᱜᱮ ᱵᱚᱸᱜᱟᱢ ᱞᱟᱹᱭ ᱠᱮᱫ ᱛᱟᱵᱚᱱᱟ, ᱟᱵᱜᱮ ᱵᱚᱸᱜᱟ ᱨᱮ ᱫᱚ ᱯᱮᱲᱟ ᱵᱟᱠᱚ ᱱᱮᱣᱛᱟ ᱠᱚᱣᱟ? ᱵᱟᱝ᱾ ᱱᱩᱠᱩ, ᱟᱪᱪᱷᱟ, ᱟᱪᱪᱷᱟ᱾ ᱡᱩᱫᱤ ᱩᱱᱠᱩ ᱢᱤᱥᱨᱟ ᱡᱟᱶᱟᱭ ᱠᱚ ᱥᱮ ᱡᱟᱶᱟᱭ ᱜᱚᱢᱠᱮ ᱠᱚ? ᱵᱟᱝ, ᱪᱤᱞᱤ ᱦᱚᱸ ᱵᱟᱝ, ᱪᱤᱞᱤ ᱦᱚᱸ ᱵᱟᱝ᱾ ᱟᱪᱪᱷᱟ, ᱟᱫᱚ ᱟᱹᱰᱤ ᱜᱩᱨᱩ ᱠᱚᱴᱷᱮᱱ ᱟᱸᱡᱚᱢᱚᱜ ᱠᱟᱱ ᱜᱮᱭᱟ, ᱢᱤᱫ ᱵᱟᱨ ᱡᱟᱭᱜᱟ ᱨᱮᱠᱚ ᱠᱷᱚᱡ ᱟᱠᱟᱫ ᱠᱚᱣᱟ᱾ ᱛᱚ ᱡᱟᱦᱟᱸ ᱞᱮᱠᱟ ᱧᱮᱞᱚᱜ ᱠᱟᱱᱟ ᱵᱤᱪᱟᱹᱨ ᱟᱪᱟᱨ ᱠᱟᱛᱮ, ᱦᱚᱭᱛᱳ ᱚᱱᱟ ᱠᱚᱫᱚ ᱫᱚᱢᱮ ᱵᱟᱝ ᱥᱚᱴᱷᱤᱠᱟ, ᱡᱮ, ᱟᱪᱪᱷᱟ, ᱟᱪᱪᱷᱟ᱾ ᱯᱮᱲᱟ ᱡᱟᱶᱟᱭ ᱠᱚᱠᱚ ᱱᱮᱣᱛᱟ ᱟᱠᱟᱫ ᱠᱚᱣᱟ᱾ ᱢᱟᱱᱮ ᱢᱤᱢᱤᱫᱴᱟᱝ ᱵᱚᱸᱜᱟ, ᱵᱤᱥᱮᱥ ᱠᱟᱭᱛᱮ ᱟᱵᱜᱮ ᱵᱚᱸᱜᱟ ᱜᱮ ᱦᱩᱭᱩᱜ ᱠᱟᱱᱟ ᱟᱵᱚᱣᱟᱜ ᱢᱩᱞ ᱫᱚ, ᱵᱚᱝᱥᱚ ᱨᱮᱱᱟᱜ ᱫᱚ᱾ ᱟᱪᱪᱷᱟ᱾ ᱟᱵᱜᱮ ᱵᱚᱸᱜᱟ ᱨᱮᱫᱚ ᱡᱟᱶᱟᱭ ᱠᱚᱣᱟᱜ ᱴᱷᱟᱶ ᱵᱟᱹᱱᱩᱜᱼᱟ, ᱥᱮ ᱚᱸᱰᱮ ᱫᱚ ᱵᱟᱝ ᱠᱷᱚᱡᱽ ᱜᱮ ᱴᱷᱤᱠᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱴᱷᱤᱠᱟᱹᱱ ᱜᱮᱭᱟ᱾ ᱚᱱᱟ ᱛᱟᱭᱚᱢ ᱨᱟᱡᱮᱥ ᱥᱚᱨᱮᱱ ᱠᱩᱠᱞᱤ ᱫᱚᱦᱚ ᱟᱠᱟᱫᱟᱭ ᱡᱮ, ᱜᱚᱢᱠᱮ, ᱦᱤᱦᱤᱲᱤ ᱟᱨ ᱯᱤᱯᱤᱲᱤ ᱫᱚ ᱚᱠᱟ ᱫᱤᱥᱚᱢ ᱨᱮ ᱥᱮ ᱚᱠᱟ ᱡᱟᱭᱜᱟ ᱨᱮ ᱢᱮᱱᱟᱜ ᱟᱱᱟᱝ? ᱱᱚᱜᱼᱚ ᱱᱟ ᱵᱟᱠᱷᱨᱟ ᱛᱮ ᱢᱤᱫ ᱵᱟᱨ ᱠᱟᱛᱷᱟᱢ ᱞᱟᱹᱭ ᱛᱟᱵᱚᱱᱟ᱾ ᱱᱚᱣᱟ ᱫᱚ ᱟᱹᱰᱤ ᱡᱚᱴᱤᱞ ᱯᱨᱚᱥᱱᱚ ᱠᱟᱱᱟ ᱟᱨ ᱱᱚᱣᱟ ᱨᱮᱱᱟᱜ ᱛᱮᱞᱟᱢ ᱫᱚ ᱢᱩᱥᱠᱤᱞ ᱜᱮᱭᱟ᱾ ᱪᱮᱫᱟᱜ ᱥᱮ ᱱᱤᱛ ᱫᱷᱟᱹᱨᱤᱡ ᱛᱮ ᱱᱚᱣᱟ ᱨᱮᱱᱟᱜ ᱴᱷᱤᱠᱟᱹ ᱵᱩᱴᱟᱹ ᱵᱷᱳᱜᱳᱞᱤᱠ ᱚᱵᱚᱥᱛᱷᱟᱱ ᱫᱚ ᱟᱹᱣᱨᱤ ᱠᱚ ᱱᱤᱨᱱᱚᱭᱟ᱾ ᱟᱪᱪᱷᱟ, ᱟᱪᱪᱷᱟ᱾ ᱟᱨᱦᱚᱸ ᱱᱚᱣᱟ ᱠᱟᱛᱷᱟ ᱠᱟᱱᱟ ᱡᱮ ᱯᱟᱹᱦᱤᱞ ᱡᱟᱦᱟᱸ ᱞᱮᱠᱟ ᱟᱵᱚᱣᱟᱜ ᱨᱚᱲ ᱛᱮ ᱟᱵᱚ ᱵᱚᱱ ᱧᱩᱛᱩᱢ ᱞᱮᱱᱟ ᱫᱤᱥᱚᱢ ᱠᱚ, ᱚᱱᱟ ᱢᱟᱛᱚ ᱱᱤᱛᱚᱜ ᱢᱟ ᱟᱹᱨᱩ ᱯᱷᱮᱨᱟᱣ ᱟᱠᱟᱱᱟ᱾ ᱟᱹᱨᱩ ᱯᱷᱮᱨᱟᱣ ᱟᱠᱟᱱᱟ᱾ ᱡᱩᱫᱤ ᱱᱚᱣᱟ ᱵᱷᱟᱨᱚᱛ ᱫᱤᱥᱚᱢ ᱨᱮᱱᱟᱜ ᱠᱟᱛᱷᱟ ᱵᱚᱱ ᱞᱟᱹᱭᱟ, ᱵᱷᱟᱨᱚᱛ ᱫᱤᱥᱚᱢ ᱨᱮ ᱡᱚᱠᱷᱚᱱ ᱵᱷᱟᱨᱚᱛ ᱟᱹᱣᱨᱤ ᱦᱟᱹᱴᱤᱧᱚᱜᱼᱟ, ᱩᱱᱫᱚ ᱯᱟᱠᱤᱥᱛᱟᱱ ᱟᱨ ᱵᱟᱝᱞᱟᱫᱮᱥ ᱦᱚᱸ ᱵᱷᱟᱨᱚᱛ ᱨᱮᱜᱮ ᱛᱟᱦᱮᱸ ᱠᱟᱱᱟ᱾ ᱚᱸᱰᱮ ᱯᱮᱭᱟ ᱫᱤᱥᱚᱢ ᱮᱱᱟ᱾ ᱛᱟᱦᱞᱮ ᱯᱮᱭᱟ ᱧᱩᱛᱩᱢ ᱮᱱᱟ, ᱛᱟᱦᱞᱮ ᱚᱠᱟᱴᱟᱜ ᱮᱢ ᱵᱩᱡᱷᱟᱹᱣᱟ? ᱵᱷᱟᱨᱚᱛ ᱡᱚᱠᱷᱚᱱ ᱥᱟᱫᱷᱤᱱ ᱮᱱᱟ, ᱚᱸᱰᱮ 13ᱴᱤ ᱨᱟᱡᱽᱡᱚ ᱛᱟᱦᱮᱸ ᱠᱟᱱᱟ᱾ ᱱᱤᱛᱚᱜ ᱢᱟ 28-29ᱴᱤ ᱦᱩᱭ ᱟᱠᱟᱱᱟ᱾ ᱛᱟᱦᱞᱮ ᱚᱱᱠᱟ ᱧᱩᱛᱩᱢ ᱠᱚᱫᱚ ᱯᱟᱞᱴᱟᱣ ᱤᱫᱤᱜ ᱠᱟᱱᱟ᱾ ᱟᱪᱪᱷᱟ, ᱟᱪᱪᱷᱟ᱾ ᱡᱮᱢᱚᱱ ᱠᱳᱞᱠᱟᱛᱟ, ᱯᱟᱹᱦᱤᱞ ᱫᱚᱠᱚ ᱞᱟᱹᱭ ᱛᱟᱦᱮᱸᱫ ᱠᱚᱞᱤᱠᱟᱛᱟ, ᱦᱚᱸ᱾ ᱥᱮ ᱠᱮᱞᱠᱟᱴᱟ ᱠᱚ ᱚᱞ ᱛᱟᱦᱮᱸᱫ, ᱱᱤᱛᱚᱜ ᱠᱚ ᱚᱞ ᱮᱫᱟ ᱠᱳᱞᱠᱟᱛᱟ ᱜᱮ᱾ ᱡᱟᱦᱟᱸ ᱢᱟᱫᱽᱨᱟᱡᱽ ᱛᱟᱦᱮᱸ ᱠᱟᱱᱟ, ᱚᱱᱟ ᱫᱚ ᱦᱩᱭᱱᱟ ᱪᱮᱱᱱᱟᱭ᱾ ᱡᱟᱦᱟᱸ ᱵᱳᱢᱵᱟᱭ ᱛᱟᱦᱮᱸ ᱠᱟᱱᱟ, ᱱᱤᱛᱚᱜ ᱦᱩᱭᱱᱟ ᱢᱩᱢᱵᱟᱭ᱾ ᱢᱩᱢᱵᱟᱭ᱾ ᱛᱟᱦᱞᱮ ᱚᱱᱮ ᱚᱱᱠᱟ ᱜᱮ, ᱢᱟᱱᱮ, ᱧᱩᱛᱩᱢ ᱠᱚᱫᱚ ᱯᱟᱞᱴᱟᱣ ᱤᱫᱤ ᱠᱟᱱᱟ᱾ ᱟᱫᱚ ᱚᱱᱟ ᱮᱱᱟᱝ ᱦᱤᱞᱳᱜ ᱯᱨᱚᱛᱷᱚᱢᱚᱛᱚ ᱨᱮ ᱚᱠᱟ ᱴᱷᱮᱱ ᱦᱤᱦᱤᱲᱤ ᱯᱤᱯᱤᱲᱤ ᱛᱟᱦᱮᱸ ᱠᱟᱱᱟ, ᱚᱱᱟ ᱥᱚᱴᱷᱤᱠ ᱱᱤᱨᱱᱚᱭ ᱫᱚ ᱱᱤᱛᱚᱜ ᱫᱚ ᱢᱩᱥᱠᱤᱞ ᱜᱮᱭᱟ ᱟᱨ ᱟᱹᱣᱨᱤᱭᱟᱜᱼᱟ᱾ ᱟᱪᱪᱷᱟ, ᱟᱪᱪᱷᱟ᱾ ᱡᱟᱦᱟᱸ ᱛᱤᱥ ᱦᱩᱭ ᱞᱮᱱᱠᱷᱟᱱ ᱚᱱᱟ ᱵᱚᱱ ᱵᱟᱰᱟᱭ ᱧᱟᱢᱟ ᱦᱟᱸᱜ᱾ ᱦᱮᱸ, ᱴᱷᱤᱠᱟᱹᱱ ᱜᱮᱭᱟ᱾ ᱛᱟᱦᱞᱮ ᱛᱮᱦᱮᱧᱟᱜ ᱠᱩᱠᱞᱤ ᱨᱚᱯᱚᱲ ᱟᱠᱷᱲᱟ ᱫᱚ ᱱᱤᱱᱟᱹᱜ ᱫᱷᱟᱹᱨᱤᱡ ᱜᱮ ᱥᱟᱯᱲᱟᱣ ᱞᱮᱱᱟ᱾ ᱢᱟ ᱛᱟᱦᱞᱮ ᱧᱮᱧᱮᱞᱤᱭᱟᱹ ᱠᱚᱴᱷᱮᱱ ᱟᱨᱫᱟᱥ ᱛᱟᱦᱮᱱ ᱠᱟᱱᱟ, ᱱᱚᱣᱟ ᱵᱷᱤᱰᱤᱭᱳ ᱠᱚ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱠᱩᱠᱞᱤ ᱠᱚ ᱱᱚᱝᱠᱟ ᱵᱷᱮᱡᱟᱭ ᱛᱟᱵᱚᱱ ᱯᱮ᱾ ᱚᱱᱟ ᱥᱟᱶᱛᱮ ᱟᱯᱮᱭᱟᱜ ᱵᱩᱴᱟᱹ ᱠᱚᱦᱚᱸ ᱯᱮ ᱮᱢ ᱞᱮᱠᱷᱟᱱ ᱟᱨᱚ ᱵᱩᱜᱤᱜᱼᱟ᱾ ᱦᱳᱭ, ᱱᱚᱰᱮ ᱠᱟᱨᱚᱱ ᱠᱚᱛᱚᱠ ᱜᱩᱞᱳ ᱯᱨᱚᱥᱱᱚ ᱦᱤᱡᱩᱜ ᱠᱟᱱᱟ, ᱡᱟᱦᱟᱸ ᱫᱚ ᱯᱨᱚᱥᱱᱚ ᱞᱮᱠᱟᱛᱮ ᱵᱟᱝ ᱜᱨᱚᱦᱚᱱᱚᱜ ᱠᱟᱱᱟ ᱟᱨᱠᱤ᱾ ᱜᱨᱚᱦᱚᱱᱚᱜ ᱠᱟᱱᱟ᱾ ᱥᱚᱴᱷᱤᱠ ᱯᱨᱚᱥᱱᱚ ᱵᱟᱝ ᱠᱟᱱᱟ᱾ ᱚᱱᱟᱛᱮ ᱢᱳᱵᱟᱭᱤᱞ ᱛᱟᱞᱟ ᱟᱯᱮ ᱥᱟᱞᱟᱜ ᱞᱮ ᱡᱳᱜᱟᱡᱳᱜᱽ ᱫᱟᱲᱮᱭᱟᱜᱼᱟ᱾ ᱦᱳᱭ᱾ ᱚᱱᱟ ᱛᱮᱦᱚᱸ ᱱᱚᱣᱟ ᱢᱤᱫᱴᱟᱝ ᱟᱨᱫᱟᱥ ᱛᱟᱦᱮᱱ ᱠᱟᱱᱟ ᱡᱮ ᱧᱮᱧᱮᱞᱤᱭᱟᱹ ᱠᱚᱴᱷᱮᱱ ᱡᱟᱦᱟᱸᱭ ᱠᱩᱠᱞᱤ ᱠᱚᱯᱮ ᱵᱷᱮᱡᱟᱭᱮᱫ ᱛᱟᱵᱚᱱᱟ, ᱟᱯᱮ ᱠᱚᱣᱟᱜ ᱵᱩᱴᱟᱹ ᱱᱟᱥᱮ ᱯᱮ ᱚᱞ ᱛᱟᱵᱚᱱᱟ ᱚᱱᱟ ᱠᱩᱠᱞᱤ ᱥᱟᱠᱟᱢ ᱨᱮ, ᱡᱟᱦᱟᱸ ᱫᱚ ᱚᱠᱟ ᱠᱷᱚᱱ, ᱚᱠᱟ ᱥᱴᱮᱴ ᱠᱷᱚᱱᱟᱜ ᱥᱮ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ, ᱠᱩᱠᱞᱤ ᱠᱚᱢ ᱵᱷᱮᱡᱟᱭᱮᱫ ᱛᱟᱵᱚᱱᱟ᱾ ᱟᱨ ᱡᱩᱫᱤ ᱥᱚᱢᱵᱷᱚᱵᱚᱜ ᱠᱷᱟᱱ ᱢᱳᱵᱟᱭᱤᱞ ᱱᱟᱢᱵᱟᱨ ᱛᱮᱫ, ᱮᱸᱰᱮᱠᱷᱟᱱ ᱟᱯᱮ ᱥᱟᱞᱟᱜ ᱡᱟᱦᱟᱸ ᱟᱞᱮᱭᱟᱜ ᱢᱤᱫᱴᱟᱝ ᱴᱨᱟᱱᱡᱮᱠᱥᱮᱱ, ᱟᱫᱚ ᱚᱱᱟ ᱫᱚ ᱜᱟᱹᱦᱤᱨ ᱥᱮᱫ ᱠᱷᱚᱱᱟᱜ ᱟᱨᱦᱚᱸ ᱜᱟᱹᱦᱤᱨ ᱮᱱᱟ᱾ ᱜᱟᱹᱦᱤᱨ ᱥᱮᱫ ᱪᱟᱞᱟᱣ ᱟᱨ ᱤᱫᱤᱜᱼᱟ, ᱦᱮᱸ᱾ ᱚᱠᱟᱨᱮ ᱱᱚᱝᱠᱟᱱᱟᱜ ᱢᱤᱫᱴᱟᱝ ᱠᱩᱠᱞᱤ ᱠᱚ ᱦᱤᱡᱩᱜ ᱠᱟᱱᱟ, ᱡᱟᱦᱟᱸ ᱫᱚ ᱵᱟᱝ ᱵᱩᱡᱷᱟᱹᱜᱚᱜ ᱠᱟᱱᱟ ᱡᱮ ᱱᱚᱣᱟ ᱠᱩᱠᱞᱤ ᱨᱮᱱᱟᱜ ᱢᱮᱱᱮᱫ ᱫᱚ ᱪᱮᱫ ᱠᱟᱱᱟ ᱢᱮᱱᱛᱮ᱾ ᱟᱫᱚ ᱚᱱᱟ ᱠᱚ ᱴᱷᱤᱠᱟᱹ ᱵᱩᱴᱟᱹ ᱵᱩᱡᱽ ᱵᱟᱲᱟᱭ ᱠᱟᱛᱮ ᱟᱯᱮ ᱠᱚᱨᱮᱱᱟᱜ ᱠᱩᱠᱞᱤ ᱨᱮᱱᱟᱜ ᱛᱮᱞᱟ ᱠᱚ ᱢᱟᱱᱮ ᱥᱚᱞᱦᱮ ᱛᱮ ᱮᱢ ᱜᱟᱱᱚᱜᱼᱟ ᱮᱸᱰᱮᱠᱷᱟᱱ ᱟᱨᱠᱤ᱾ ᱚᱱᱟᱛᱮ ᱟᱯᱮ ᱴᱷᱮᱱ ᱢᱤᱫᱴᱟᱝ ᱟᱨᱫᱟᱥ ᱛᱟᱦᱮᱱ ᱠᱟᱱᱟ ᱡᱮ ᱱᱚᱝᱠᱟ ᱵᱩᱴᱟᱹ ᱠᱚ ᱮᱢ ᱛᱟᱵᱚᱱ ᱯᱮ᱾ ᱦᱮᱸ, ᱢᱟ ᱛᱟᱦᱚᱞᱮ ᱫᱚᱦᱲᱟ ᱛᱮ ᱥᱟᱱᱟᱢ ᱠᱚᱜᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱦᱚᱸ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱟᱦᱚᱞᱮ ᱡᱚᱦᱟᱨ᱾